ᱡᱚᱦᱟᱨ ᱫᱤᱥᱚᱢ ᱯᱮᱲᱟ ᱦᱚᱲ ᱠᱚ, ᱛᱚᱵᱮ ᱠᱷᱟᱱ ᱱᱚᱣᱟ ᱡᱷᱟᱠᱟᱥ ᱵᱞᱚᱜ ᱨᱮ ᱟᱨ ᱢᱤᱫ ᱡᱚᱠᱷᱚᱱ ᱥᱟᱹᱜᱩᱱ ᱫᱟᱨᱟᱢᱮᱫ ᱯᱮᱭᱟ ᱟᱹᱰᱤ ᱫᱤᱱ ᱯᱚᱨᱮ᱾ ᱡᱟᱦᱳ, ᱵᱟᱨ ᱯᱮ ᱪᱟᱸᱫᱚ ᱯᱚᱨᱮ ᱱᱟᱦᱟᱜ ᱡᱟᱦᱳ ᱢᱤᱫᱴᱟᱝ ᱵᱮᱥ ᱧᱚᱜ ᱢᱤᱫᱴᱟᱝ ᱯᱷᱩᱴ ᱟᱨ ᱵᱚᱰᱤ ᱢᱮᱥᱟᱡᱽ ᱵᱟᱠᱷᱨᱟ ᱛᱮ ᱢᱤᱫᱴᱟᱝ ᱚᱰᱟᱨ ᱦᱩᱭ ᱞᱮᱱ ᱛᱟᱦᱮᱸᱫ ᱯᱷᱞᱤᱯᱠᱟᱨᱴ ᱨᱮ᱾ ᱛᱚᱵᱮ ᱚᱱᱟ ᱜᱮ ᱱᱟᱦᱟᱜ ᱱᱤᱛᱚᱜ ᱵᱚ ᱟᱱᱵᱚᱠᱥᱤᱝ ᱧᱚᱜᱟ, ᱪᱮᱫ ᱞᱮᱠᱟ, ᱪᱮᱫ ᱠᱚ ᱢᱮᱱᱟᱜᱼᱟ, ᱪᱮᱫ ᱵᱷᱤᱛᱤᱨ ᱨᱮ, ᱟᱯᱮ ᱯᱮ ᱧᱮᱞ ᱫᱟᱲᱮᱭᱟᱜᱼᱟ ᱱᱟᱦᱟᱜ᱾ ᱛᱚᱵᱮ ᱠᱷᱟᱱ ᱱᱚᱜᱼᱚᱭ ᱧᱮᱞ ᱧᱟᱢᱮᱫ ᱛᱟᱵᱚᱱᱟᱯᱮ, ᱱᱚᱣᱟ ᱢᱤᱫᱴᱟᱝ ᱯᱷᱞᱤᱯᱠᱟᱨᱴ ᱛᱮ ᱚᱰᱟᱨ ᱦᱩᱭ ᱞᱮᱱ ᱛᱟᱦᱮᱸᱫᱼᱟ 5-6 ᱫᱤᱱ ᱢᱟᱲᱟᱝ ᱨᱮ᱾ ᱛᱚᱵᱮ ᱠᱷᱟᱱ ᱱᱚᱣᱟ ᱜᱮ ᱱᱤᱛᱚᱜ ᱫᱚᱵᱚ ᱟᱱᱵᱚᱠᱥᱤᱝᱟ᱾ ᱟᱵᱚ ᱦᱚᱲᱢᱚ ᱠᱚ, ᱠᱟᱴᱟ ᱛᱤ ᱠᱚ, ᱟᱨ ᱵᱟᱝᱠᱷᱟᱱ ᱡᱟᱦᱟᱱᱟᱜ ᱠᱚ ᱚᱱᱠᱟ ᱢᱮᱥᱟᱡᱽ ᱵᱟᱠᱷᱨᱟ ᱟᱵᱚ, ᱚᱠᱚᱭ ᱦᱚᱲᱢᱚ ᱠᱟᱴᱟ ᱛᱤ ᱠᱚ ᱦᱟᱹᱥᱩᱭᱮ ᱠᱟᱱᱟ, ᱚᱱᱟ ᱵᱟᱠᱷᱨᱟ ᱛᱮ ᱱᱚᱣᱟ ᱫᱚᱵᱚ ᱟᱱᱵᱚᱠᱥᱤᱝ ᱧᱚᱜᱟ᱾ ᱱᱤᱛᱚᱜ ᱧᱮᱞ ᱧᱚᱜ ᱦᱩᱭᱩᱜᱼᱟ ᱪᱮᱫ ᱞᱮᱠᱟ ᱵᱷᱤᱛᱤᱨ ᱨᱮ ᱢᱮᱱᱟᱜᱼᱟ᱾ ᱵᱚᱭᱦᱟ ᱠᱚ, ᱛᱚᱵᱮ ᱱᱤᱛᱚᱜ ᱟᱵᱚ ᱱᱚᱣᱟ ᱵᱚ ᱡᱩᱞᱩᱯ ᱛᱮᱵᱚ ᱱᱟᱥᱮᱱᱟᱜ ᱵᱚ ᱜᱮᱫ ᱡᱚᱜᱟ᱾ ᱜᱮᱫ ᱵᱟᱲᱟ ᱠᱟᱛᱮᱫ ᱛᱟᱨᱯᱚᱨᱮ ᱟᱫᱚ ᱧᱮᱞ ᱦᱩᱭᱩᱜᱼᱟ ᱵᱷᱤᱛᱤᱨ ᱨᱮ ᱪᱮᱫ ᱠᱚ ᱢᱮᱱᱟᱜᱼᱟ, ᱪᱮᱫ ᱠᱚ ᱵᱟᱝᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱣᱟ ᱫᱚ ᱦᱩᱭᱩᱜ ᱠᱟᱱᱟ ᱦᱚᱲᱢᱚ ᱠᱟᱴᱟ ᱛᱤ ᱠᱚ ᱨᱤᱜᱫᱟᱹᱣ ᱵᱟᱠᱷᱨᱟ ᱛᱮ᱾ ᱱᱚᱣᱟ ᱫᱚ ᱟᱵᱚ ᱪᱮᱫ ᱞᱮᱠᱟ ᱚᱴᱟ ᱠᱚ ᱵᱟᱵᱚ ᱨᱤᱜᱫᱟᱹᱣᱟ ᱥᱮ ᱦᱚᱲᱢᱚ ᱨᱮ, ᱱᱚᱣᱟ ᱫᱚ ᱱᱚᱝᱠᱟ ᱵᱚ ᱨᱤᱜᱫᱟᱹᱣᱟ᱾ ᱱᱚᱣᱟ ᱫᱚ ᱟᱹᱰᱤ ᱪᱚᱨᱚᱠ ᱵᱩᱡᱷᱟᱹᱜᱼᱟ᱾ ᱱᱚᱜᱼᱚᱭ ᱧᱮᱞᱮᱫ ᱜᱮᱭᱟ ᱯᱮ, ᱫᱮᱠᱷᱟᱣ ᱟᱯᱮ ᱠᱟᱱᱟᱞᱤᱧ᱾ ᱱᱚᱜᱼᱚᱭ ᱯᱮ ᱧᱮᱞᱮᱫᱼᱟ, ᱱᱚᱜᱼᱚ ᱱᱚᱝᱠᱟ ᱧᱮᱞᱚᱜᱼᱟ᱾ ᱱᱚᱣᱟ ᱫᱚ ᱟᱹᱰᱤ ᱴᱷᱤᱠ, ᱢᱟᱱᱮ, ᱠᱟᱴ ᱨᱮᱱᱟᱜ ᱠᱟᱱ ᱜᱮᱭᱟ ᱱᱚᱣᱟ ᱫᱚ, ᱢᱟᱱᱮ, ᱞᱟᱭᱤᱯᱷ ᱴᱟᱭᱤᱢ ᱛᱟᱦᱮᱱᱟ ᱱᱚᱣᱟ ᱫᱚ᱾ ᱟᱯᱮ, ᱢᱟᱱᱮ, ᱟᱹᱰᱤ ᱫᱤᱱ ᱛᱟᱦᱮᱱᱟ ᱱᱚᱣᱟ ᱫᱚ᱾ ᱢᱮᱱ ᱞᱮᱠᱷᱟᱱ ᱫᱚ ᱟᱯᱮ ᱛᱤᱱᱟᱹᱜ ᱫᱤᱱ ᱯᱮ ᱫᱚᱦᱚ ᱫᱟᱲᱮᱭᱟᱜᱼᱟ ᱵᱮᱥ ᱞᱮᱠᱟ ᱥᱟᱹᱣᱛᱤ ᱠᱟᱛᱮᱫ, ᱚᱱᱠᱟ ᱜᱮ ᱢᱤᱫᱴᱟᱝ ᱱᱚᱣᱟ ᱫᱚ ᱞᱟᱭᱤᱯᱷ ᱴᱟᱭᱤᱢ ᱛᱟᱦᱮᱱᱟ ᱱᱚᱣᱟ ᱫᱚ᱾ ᱟᱹᱰᱤ ᱴᱷᱤᱠ ᱯᱮ ᱧᱮᱞᱮᱫᱼᱟ, ᱟᱹᱰᱤ ᱴᱷᱤᱠ ᱧᱮᱞᱚᱜ ᱠᱟᱱ ᱱᱚᱜᱼᱚᱭ᱾ ᱱᱚᱣᱟ ᱢᱤᱫᱴᱟᱝ ᱦᱩᱭᱱᱟ᱾ ᱟᱨ ᱪᱮᱫ ᱠᱚ ᱢᱮᱱᱟᱜᱼᱟ ᱵᱚ ᱧᱮᱞᱮᱫᱼᱟ ᱱᱟᱦᱟᱜ ᱟᱯᱮ᱾ ᱱᱚᱜᱼᱚᱭ ᱯᱮ ᱧᱮᱞᱮᱫᱼᱟ, ᱱᱚᱣᱟ ᱦᱚᱸ ᱠᱟᱴ ᱨᱮᱱᱟᱜ ᱠᱟᱱ ᱜᱮᱭᱟ, ᱟᱹᱰᱤ ᱴᱷᱤᱠ᱾ ᱱᱚᱣᱟ ᱦᱚᱸ ᱚᱱᱠᱟ ᱨᱟᱸᱜᱟ ᱪᱚᱸᱜᱟ ᱜᱮ, ᱟᱹᱰᱤ ᱴᱷᱤᱠ ᱜᱮᱭᱟ᱾ ᱟᱫᱚ ᱱᱚᱣᱟ ᱫᱚ ᱦᱩᱭᱩᱜ ᱠᱟᱱᱟ ᱢᱩᱪᱟᱹᱫ ᱥᱮᱱ ᱫᱚ ᱠᱟᱹᱡ ᱰᱩᱵᱠᱩᱡ, ᱢᱟᱱᱮ, ᱪᱩᱦᱩᱲ ᱧᱚᱜ ᱜᱮᱭᱟ᱾ ᱱᱚᱣᱟ ᱫᱚ ᱛᱤ ᱠᱚᱨᱮ ᱱᱚᱜᱼᱚ ᱱᱚᱝᱠᱟ ᱱᱚᱣᱟ ᱫᱚᱠᱚ ᱤᱭᱟᱹᱭᱟ, ᱱᱚᱣᱟ ᱥᱚᱵᱚᱜ ᱵᱟᱲᱟᱭᱟᱠᱚ ᱠᱟᱴᱟ ᱛᱤ ᱠᱚᱨᱮ, ᱱᱚᱜᱼᱚ ᱱᱚᱝᱠᱟ ᱧᱮᱞᱮᱫᱼᱟ ᱯᱮ᱾ ᱟᱨ ᱢᱤᱫᱴᱟᱝ ᱪᱮᱫ ᱠᱚ ᱢᱮᱱᱟᱜᱼᱟ ᱵᱚ ᱧᱮᱞᱮᱫᱼᱟ ᱦᱟᱯᱮ᱾ ᱱᱚᱜᱼᱚ ᱱᱚᱣᱟ ᱫᱚ ᱛᱤ ᱥᱟᱵ ᱵᱟᱠᱷᱨᱟ ᱱᱚᱣᱟ ᱫᱚ, ᱪᱮᱫᱟᱜ ᱥᱮ ᱪᱩᱯᱩᱫ ᱞᱮᱠᱷᱟᱱ ᱟᱵᱚ ᱛᱤ ᱠᱚ ᱡᱩᱫᱤ ᱦᱟᱹᱥᱩᱭᱮᱫ ᱵᱚᱱᱟ, ᱱᱚᱝᱠᱟ ᱵᱚ ᱪᱩᱯᱩᱫ ᱵᱟᱲᱟᱭᱟ, ᱱᱚᱜᱼᱚ ᱱᱚᱝᱠᱟ᱾ ᱱᱚᱜᱼᱚᱭ ᱯᱮ ᱧᱮᱞᱮᱫᱼᱟ, ᱱᱚᱣᱟ ᱫᱚ ᱱᱚᱜᱼᱚᱭ ᱛᱚᱨᱟ ᱢᱤᱫᱴᱟᱝ᱾ ᱟᱨ ᱢᱤᱫᱴᱟᱝ ᱱᱚᱜᱼᱚ ᱱᱚᱣᱟ ᱫᱚ ᱦᱩᱭᱩᱜ ᱠᱟᱱᱟ, ᱱᱚᱣᱟ ᱦᱚᱸ ᱨᱤᱜᱫᱟᱹ ᱵᱟᱠᱷᱨᱟ᱾ ᱱᱚᱣᱟ ᱫᱚ ᱛᱤ ᱛᱮᱢ ᱱᱚᱝᱠᱟᱢ ᱨᱤᱜᱫᱟᱹᱣᱟ ᱱᱚᱣᱟ ᱠᱚ, ᱵᱟᱝᱠᱷᱟᱱ ᱫᱚ ᱠᱟᱴᱟ ᱠᱚᱨᱮ ᱱᱚᱜᱼᱚ ᱱᱚᱣᱟ ᱠᱚᱨᱮ ᱡᱩᱫᱤ ᱯᱮ ᱨᱤᱜᱫᱟᱹᱣᱟ, ᱱᱚᱜᱼᱚ ᱱᱚᱝᱠᱟ ᱟᱹᱰᱤ ᱪᱚᱨᱚᱠ ᱵᱩᱡᱷᱟᱹᱜᱼᱟ, ᱱᱚᱜᱼᱚ ᱱᱚᱝᱠᱟ ᱪᱚᱨᱚᱠ᱾ ᱟᱨ ᱵᱟᱝᱠᱷᱟᱱ ᱱᱚᱜᱼᱚ ᱱᱚᱝᱠᱟ ᱟᱹᱰᱤ ᱴᱷᱤᱠᱮᱢ ᱜᱩᱛᱩ ᱵᱟᱲᱟᱭᱟ ᱠᱟᱴᱟ ᱠᱚᱨᱮ, ᱱᱚᱜᱼᱚ ᱱᱚᱣᱟ ᱵᱷᱤᱛᱤᱨ ᱱᱚᱣᱟ ᱫᱚ ᱟᱹᱰᱤ ᱪᱚᱨᱚᱠ ᱜᱮᱭᱟ ᱱᱚᱣᱟ ᱦᱚᱸ᱾ ᱟᱨ ᱪᱮᱫ ᱠᱚ ᱢᱮᱱᱟᱜᱼᱟ ᱯᱮ ᱧᱮᱞ ᱫᱟᱲᱮᱭᱟᱜ ᱜᱮᱭᱟ, ᱟᱨᱦᱚᱸ ᱱᱟᱜ ᱢᱮᱱᱟᱜ ᱜᱮᱭᱟ ᱚᱵᱚᱥᱥᱚ ᱵᱷᱤᱛᱤᱨ ᱨᱮ᱾ ᱱᱚᱜᱼᱚᱭ ᱯᱮ ᱧᱮᱞᱮᱜᱼᱟ, ᱱᱚᱣᱟ ᱫᱚ ᱟᱹᱰᱤ ᱴᱷᱤᱠ, ᱱᱚᱣᱟ ᱦᱚᱸ ᱛᱤ ᱨᱮ ᱟᱹᱪᱩᱨ ᱵᱟᱠᱷᱨᱟ ᱜᱮ, ᱱᱚᱣᱟ ᱦᱚᱸ ᱛᱤ ᱠᱚᱨᱮ, ᱦᱚᱲᱢᱚ ᱠᱚᱨᱮ, ᱠᱟᱴᱟ ᱠᱚᱨᱮ ᱜᱚᱴᱟ ᱜᱮᱯᱮ ᱟᱹᱪᱩᱨ ᱫᱟᱲᱮᱭᱟᱜᱼᱟ᱾ ᱱᱚᱜᱼᱚᱭ ᱟᱹᱰᱤ ᱪᱚᱨᱚᱠ, ᱱᱚᱣᱟ ᱨᱟᱸᱜᱟ ᱪᱚᱸᱜᱟ ᱜᱮᱭᱟ, ᱟᱹᱰᱤ ᱴᱷᱤᱠ ᱧᱮᱞᱚᱜ ᱠᱟᱱᱟ ᱱᱚᱣᱟ᱾ ᱟᱨ ᱡᱟᱦᱳ ᱱᱚᱣᱟ ᱫᱚ ᱠᱟᱴᱟ ᱨᱮ ᱛᱤᱸᱜᱩ ᱵᱟᱠᱷᱨᱟ ᱪᱮᱫ ᱪᱚᱝ, ᱚᱱᱟ ᱫᱚ ᱯᱷᱤᱛᱟᱹ ᱵᱟᱠᱚ ᱢᱮᱱᱟ ᱪᱮ, ᱠᱟᱴᱟ ᱨᱮᱱᱟᱜ ᱯᱷᱤᱛᱟᱹ ᱵᱟᱠᱷᱨᱟ ᱱᱚᱣᱟ ᱫᱚ, ᱠᱟᱹᱴᱩᱵ ᱵᱟᱠᱷᱨᱟ᱾ ᱟᱨ ᱱᱚᱜᱼᱚ ᱱᱟ ᱯᱮ ᱧᱮᱞᱮᱫ ᱜᱮᱭᱟ ᱵᱚᱭᱦᱟ ᱠᱚ, ᱱᱚᱣᱟ ᱫᱚ ᱠᱟᱴᱟ, ᱱᱚᱣᱟ ᱪᱮᱛᱟᱱ ᱨᱮ ᱠᱟᱴᱟ ᱵᱚ ᱫᱚᱦᱚᱭᱟ᱾ ᱱᱚᱜᱼᱚᱭ ᱨᱟᱸᱜᱟ ᱪᱚᱸᱜᱟ ᱯᱮ ᱧᱮᱞᱮᱫᱼᱟ, ᱱᱚᱛᱮ ᱦᱚᱸ ᱜᱮ ᱟᱹᱰᱤ ᱴᱷᱤᱠ ᱚᱞ ᱟᱠᱟᱱᱟ᱾ ᱱᱚᱜᱼᱚᱭ ᱱᱚᱣᱟ ᱫᱚ, ᱱᱚᱣᱟ ᱪᱮᱛᱟᱱ ᱨᱮ ᱠᱟᱴᱟ ᱵᱚ ᱫᱚᱦᱚᱭᱟ ᱟᱨ ᱵᱚ ᱱᱟᱥᱮᱱᱟᱜ ᱵᱚ ᱛᱟᱲᱟᱢ ᱵᱟᱲᱟ ᱡᱚᱜᱟ, ᱵᱟᱝᱠᱷᱟᱱ ᱪᱮᱛᱟᱱ ᱨᱮᱵᱚ ᱛᱤᱸᱜᱩ ᱡᱚᱜ ᱠᱚᱜᱼᱟ 5-10 ᱢᱤᱱᱤᱴ ᱜᱟᱱ᱾ ᱟᱹᱰᱤ ᱴᱷᱤᱠ ᱧᱮᱞᱮᱫᱼᱟ ᱯᱮ ᱪᱤᱱᱦᱟᱹ ᱱᱚᱜᱼᱚ ᱱᱚᱰᱮ, ᱱᱚᱜᱼᱚᱭ ᱟᱹᱰᱤ ᱴᱷᱤᱠ ᱱᱚᱣᱟ ᱠᱟᱴᱟ ᱪᱤᱱᱦᱟᱹ ᱠᱚ ᱢᱮᱱᱟᱜᱼᱟ ᱱᱚᱰᱮ, ᱚᱠᱟᱨᱮ ᱪᱮᱫ ᱞᱮᱠᱟ ᱥᱤᱥᱴᱮᱢ ᱢᱮᱱᱟᱜᱼᱟ᱾ ᱟᱫᱚ ᱟᱯᱮ ᱡᱩᱫᱤ ᱱᱚᱣᱟ ᱯᱮ ᱠᱤᱨᱤᱧ ᱠᱷᱟᱱ, ᱵᱟᱝᱠᱷᱟᱱ ᱱᱚᱝᱠᱟ ᱚᱱᱞᱟᱭᱤᱱ ᱛᱮᱯᱮ ᱢᱚᱜᱟᱣ ᱠᱷᱟᱱ ᱫᱚ ᱯᱷᱞᱤᱯᱠᱟᱨᱴ ᱟᱨ ᱟᱢᱟᱡᱚᱱ ᱨᱮᱯᱮ ᱧᱟᱢ ᱫᱟᱲᱮᱭᱟᱜᱼᱟ᱾ ᱢᱮᱱᱠᱷᱟᱱ ᱦᱟᱸᱜ ᱟᱯᱮ ᱡᱩᱫᱤ ᱵᱟᱯᱮ ᱧᱟᱢ ᱫᱟᱲᱮᱭᱟᱜ ᱠᱷᱟᱱ, ᱟᱹᱞᱤᱧ ᱦᱟᱸᱜ ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ, ᱛᱚᱵᱮ ᱟᱯᱮ ᱯᱮ ᱯᱟᱨᱪᱮᱡᱽ ᱫᱟᱲᱮᱭᱟᱜᱼᱟ ᱱᱟᱦᱟᱜ, ᱠᱤᱨᱤᱧ ᱫᱟᱲᱮᱭᱟᱜᱼᱟ ᱯᱮ᱾ ᱟᱪᱪᱷᱟ, ᱴᱷᱤᱠ ᱜᱮᱭᱟ, ᱟᱨ ᱪᱮᱫ ᱠᱚ ᱢᱮᱱᱟᱜᱼᱟ ᱵᱚ ᱧᱮᱞᱟ᱾ ᱱᱚᱣᱟ ᱦᱩᱭᱩᱜ ᱠᱟᱱᱟ ᱪᱮᱫ, ᱦᱟᱯᱮ ᱧᱮᱞ ᱧᱚᱜ ᱞᱮᱜᱮ ᱵᱚ᱾ ᱪᱮᱫ ᱠᱟᱱᱟ ᱱᱚᱣᱟ ᱵᱚ, ᱱᱟᱥᱮᱱᱟᱜ ᱵᱚ ᱡᱩᱨᱩᱯ ᱛᱮᱵᱚ ᱠᱷᱟᱹᱰᱤᱡ ᱧᱚᱜ ᱞᱮᱜᱮ᱾ ᱠᱟᱴᱟ ᱨᱮᱱᱟᱜ ᱪᱤᱱᱦᱟᱹ ᱜᱮ ᱢᱮᱱᱟᱜᱼᱟ ᱱᱚᱣᱟ ᱢᱟ ᱱᱟᱦᱟᱜ, ᱢᱮᱱᱠᱷᱟᱱ ᱪᱮᱫ ᱵᱷᱤᱛᱤᱨ ᱨᱮ? ᱚ ᱦᱚᱸ, ᱱᱚᱜᱼᱚ ᱱᱟ ᱫᱚ ᱪᱚᱯᱚᱞ ᱠᱟᱱᱟ ᱱᱚᱣᱟ ᱫᱚ᱾ ᱚᱱᱟ ᱵᱟᱹᱞᱤᱧ ᱞᱟᱹᱭᱮᱫ ᱛᱟᱦᱮᱸᱫ ᱪᱮ ᱱᱚᱜᱼᱚᱭ ᱛᱚᱨᱟ, ᱱᱚᱣᱟ ᱫᱚ ᱱᱚᱰᱮ ᱠᱚᱱᱮᱠᱥᱚᱱ ᱡᱚᱜ ᱠᱟᱛᱮᱫ ᱱᱚᱣᱟ ᱫᱚ ᱱᱟᱦᱟᱜ, ᱱᱚᱣᱟ ᱫᱚ ᱡᱟᱦᱟᱸ ᱱᱚᱰᱮ ᱛᱟᱲᱟᱢ ᱵᱟᱲᱟ ᱵᱟᱠᱷᱟᱱ ᱱᱟᱦᱟᱜ ᱱᱚᱣᱟ ᱫᱚᱠᱚ ᱥᱤᱥᱴᱮᱢ ᱟᱠᱟᱫᱼᱟ ᱱᱚᱣᱟ ᱫᱚ ᱟᱹᱰᱤ ᱪᱚᱨᱚᱠ᱾ ᱱᱚᱜᱼᱚᱭ ᱯᱮ ᱧᱮᱞᱮᱫᱼᱟ ᱵᱟᱨᱭᱟ, ᱱᱚᱣᱟ ᱫᱚ ᱞᱮᱸᱜᱟ ᱠᱟᱴᱟ ᱡᱚᱡᱚᱢ ᱠᱟᱴᱟ, ᱞᱮᱸᱜᱟ ᱠᱟᱴᱟ ᱡᱚᱡᱚᱢ ᱠᱟᱴᱟ ᱱᱚᱣᱟ ᱦᱩᱭᱱᱟ᱾ ᱟᱨ ᱪᱮᱫ ᱠᱚ ᱢᱮᱱᱟᱜᱼᱟ ᱵᱚ ᱧᱮᱞᱟ᱾ ᱱᱚᱜᱼᱚ ᱱᱟ ᱫᱚ ᱟᱨᱦᱚᱸ ᱟᱹᱰᱤ ᱪᱚᱨᱚᱠ ᱡᱤᱱᱤᱥ ᱠᱟᱱᱟ ᱱᱚᱣᱟ ᱫᱚ, ᱪᱮᱫᱟᱜ ᱥᱮ ᱠᱟᱴᱟ ᱛᱤ ᱠᱚᱨᱮ ᱱᱚᱜᱼᱚ ᱱᱚᱝᱠᱟ ᱯᱮ ᱨᱟᱜᱽᱫᱟᱣ ᱤᱫᱤᱜᱼᱟ ᱟᱹᱰᱤ ᱴᱷᱤᱠ, ᱢᱟᱱᱮ ᱟᱹᱰᱤ ᱪᱚᱨᱚᱠ ᱵᱩᱡᱷᱟᱹᱜᱼᱟ ᱱᱚᱣᱟ ᱫᱚ᱾ ᱛᱟᱹᱦᱩᱸ ᱟᱨᱦᱚᱸ ᱟᱹᱰᱤ ᱱᱟᱯᱟᱭ ᱜᱮ ᱡᱟᱹᱯᱤᱫ ᱦᱚᱸ ᱥᱟᱱᱟ ᱜᱚᱫᱟ ᱱᱚᱣᱟ ᱫᱚ᱾ ᱱᱚᱜᱼᱚᱭ ᱯᱮ ᱧᱮᱞᱮᱫᱼᱟ ᱯᱮ ᱟᱹᱰᱤ ᱪᱚᱨᱚᱠ᱾ ᱱᱚᱣᱟ ᱢᱤᱫᱴᱟᱝ ᱦᱩᱭᱱᱟ᱾ ᱟᱨ ᱪᱮᱫ ᱠᱚ ᱢᱮᱱᱟᱜᱼᱟ ᱟᱨᱦᱚᱸ ᱵᱚᱱ ᱧᱮᱞᱟ᱾ ᱱᱚᱣᱟ ᱫᱚ ᱛᱤ ᱫᱟᱵᱟᱣ ᱵᱟᱠᱷᱨᱟ ᱛᱮ᱾ ᱧᱮᱞᱮᱫᱼᱟ ᱯᱮ ᱱᱚᱜᱼᱚ ᱱᱚᱝᱠᱟ ᱛᱤ ᱨᱮᱱᱟᱜ ᱮᱠᱥᱟᱨᱥᱟᱭᱤᱡᱽ ᱵᱟᱠᱷᱨᱟ ᱛᱮ ᱱᱚᱣᱟ ᱫᱚ᱾ ᱱᱚᱝᱠᱟ ᱫᱟᱵᱟᱣ ᱞᱮᱠᱷᱟᱱ ᱱᱚᱣᱟ ᱫᱚ ᱟᱹᱰᱤ ᱴᱷᱤᱠ ᱥᱯᱨᱤᱝ ᱵᱷᱤᱛᱤᱨ ᱨᱮ ᱢᱮᱱᱟᱜᱼᱟ, ᱯᱮᱭᱟ ᱱᱚᱜᱼᱚᱭ ᱧᱮᱞᱮᱫᱼᱟ ᱯᱮ ᱯᱮᱭᱟ᱾ ᱟᱨ ᱱᱚᱣᱟ ᱪᱮᱛᱟᱱ ᱨᱮᱦᱚᱸ ᱰᱩᱢᱠᱩᱡ ᱰᱩᱢᱠᱩᱡ ᱟᱹᱰᱤ ᱴᱷᱤᱠ ᱢᱮᱱᱟᱜᱼᱟ, ᱪᱮᱫᱟᱜ ᱥᱮ ᱟᱵᱚ ᱛᱤ ᱨᱮ ᱛᱤᱱ ᱡᱚᱠᱷᱟᱡ ᱦᱟᱹᱥᱩ ᱵᱚᱱᱟ ᱵᱟᱠᱷᱟᱱ ᱡᱟᱦᱟᱱᱟᱜ ᱠᱚ ᱱᱚᱝᱠᱟ ᱢᱟᱱᱮ ᱥᱤᱨ ᱠᱚ ᱠᱟᱹᱢᱤ ᱵᱟᱭ ᱮᱢ ᱛᱟᱵᱚᱱ, ᱚᱱᱟ ᱠᱚᱵᱚ ᱥᱟᱵ ᱠᱟᱛᱮᱫ ᱱᱚᱝᱠᱟ ᱵᱚ ᱫᱟᱵᱟᱣ ᱧᱚᱜ ᱞᱮᱠᱷᱟᱱ ᱫᱚ ᱢᱤᱫᱴᱟᱝ ᱮᱠᱥᱟᱨᱥᱟᱭᱤᱡᱽ ᱵᱚ ᱵᱩᱡᱷᱟᱹᱣᱟ ᱟᱵᱚᱣᱟᱜ ᱛᱤ ᱠᱚᱨᱮᱱᱟᱜ᱾ ᱱᱚᱜᱼᱚᱭ ᱯᱮ ᱧᱮᱞ ᱠᱮᱫ ᱱᱚᱣᱟ ᱛᱤ ᱵᱟᱠᱷᱨᱟ ᱱᱚᱣᱟ ᱫᱚ᱾ ᱟᱨ ᱪᱮᱫ ᱠᱚ ᱟᱨᱚ ᱢᱮᱱᱟᱜᱼᱟ ᱧᱮᱞ ᱞᱮᱜᱮ ᱵᱚ ᱦᱟᱯᱮ᱾ ᱟᱨ ᱟᱨᱚ ᱵᱚᱭᱦᱟ ᱠᱚᱯᱮ ᱧᱮᱞᱮᱜᱼᱟ, ᱱᱚᱣᱟ ᱫᱚ ᱦᱩᱭᱩᱜ ᱠᱟᱱᱟ ᱟᱵᱚ ᱱᱚᱣᱟ ᱠᱟᱹᱴᱩᱵ ᱠᱚᱨᱮᱱᱟᱜ᱾ ᱱᱚᱣᱟ ᱫᱚ ᱠᱟᱹᱴᱩᱵ ᱨᱮ ᱱᱚᱜᱼᱚ ᱱᱚᱝᱠᱟ ᱵᱚ ᱥᱟᱢᱵᱟᱣᱟ, ᱱᱚᱜᱼᱚᱭ ᱯᱮ ᱧᱮᱞᱮᱜᱼᱟ ᱟᱹᱰᱤ ᱴᱷᱤᱠ ᱱᱚᱜᱼᱚᱭ ᱥᱟᱢᱵᱟᱣ ᱠᱟᱛᱮ ᱵᱚ ᱨᱤᱜᱫᱟᱹᱣ ᱧᱚᱜ ᱞᱮᱠᱷᱟᱱ ᱫᱚ ᱟᱹᱰᱤ ᱴᱷᱤᱠ ᱟᱫᱚ ᱠᱟᱹᱴᱩᱵ ᱠᱚᱦᱚᱸ ᱟᱵᱚ ᱟᱹᱰᱤ ᱴᱷᱤᱠ ᱵᱚ ᱢᱟᱱᱮ ᱢᱟᱹᱞᱤᱥ ᱞᱮᱠᱟ ᱵᱚ ᱵᱩᱡᱷᱟᱹᱣᱟ᱾ ᱱᱚᱜᱼᱚ ᱱᱚᱝᱠᱟ ᱯᱮ ᱧᱮᱞᱮᱜᱼᱟ ᱟᱹᱰᱤ ᱴᱷᱤᱠ ᱡᱚᱛᱚ ᱱᱚᱜᱼᱚ ᱱᱚᱝᱠᱟ ᱵᱚ ᱥᱟᱢᱵᱟᱣ ᱦᱚᱨᱟᱭᱟ᱾ ᱯᱩᱱᱭᱟᱹ ᱢᱮᱱᱟᱜᱼᱟ, ᱱᱚᱜᱼᱚᱭ ᱧᱮᱞᱮᱫ ᱱᱚᱝᱠᱟ ᱞᱤᱧ ᱥᱟᱢᱵᱟᱣᱮᱫᱼᱟ᱾ ᱱᱚᱜᱼᱚᱭ ᱱᱚᱜᱼᱚ ᱱᱚᱝᱠᱟ ᱵᱚ ᱥᱟᱢᱵᱟᱣᱟ, ᱦᱟᱱᱛᱮ ᱱᱟᱛᱮ ᱞᱮᱠᱷᱟᱱ ᱜᱮ ᱢᱤᱫᱴᱟᱝ ᱟᱹᱰᱤ ᱴᱷᱤᱠ ᱢᱮᱥᱮᱡᱽ ᱢᱤᱫᱴᱟᱝ ᱟᱵᱚᱣᱟᱜ ᱢᱟᱱᱮ ᱠᱟᱹᱴᱩᱵ ᱨᱮ ᱟᱹᱰᱤ ᱴᱷᱤᱠ ᱢᱮᱥᱮᱡᱽ ᱞᱮᱠᱟ ᱵᱩᱡᱷᱟᱹᱣᱟ, ᱢᱟᱱᱮ ᱟᱹᱰᱤ ᱢᱟᱹᱞᱤᱥ ᱞᱮᱠᱟ᱾ ᱱᱚᱜᱼᱚᱭ ᱯᱮ ᱧᱮᱞᱮᱫᱼᱟ ᱪᱮᱫ ᱞᱮᱠᱟ᱾ ᱛᱚᱵᱮ ᱠᱷᱟᱱ ᱟᱯᱮ ᱟᱹᱰᱤ ᱴᱷᱤᱠ ᱯᱮ ᱵᱩᱡᱷᱟᱹᱣᱟ, ᱱᱚᱝᱠᱟ ᱱᱚᱣᱟ ᱯᱮ ᱠᱟᱹᱴᱩᱵ ᱵᱷᱤᱛᱤᱨ ᱨᱮᱯᱮ ᱥᱟᱢᱵᱟᱣ ᱞᱮᱠᱷᱟᱱ ᱫᱚ ᱢᱤᱫᱴᱟᱝ ᱢᱟᱹᱞᱤᱥ ᱞᱮᱠᱟ ᱟᱹᱰᱤ ᱴᱷᱤᱠ ᱵᱩᱡᱷᱟᱹᱜᱼᱟ᱾ ᱛᱚᱵᱮ ᱠᱷᱟᱱ ᱜᱚᱢᱠᱮ ᱠᱚᱯᱮ ᱧᱮᱞ ᱠᱮᱫ ᱛᱟᱵᱚᱱᱟ ᱱᱚᱜᱼᱚ ᱱᱚᱝᱠᱟ ᱱᱚᱜᱼᱚᱭ ᱡᱤᱱᱤᱥ ᱠᱚ, ᱱᱚᱣᱟ ᱠᱟᱴᱟ ᱵᱟᱠᱷᱨᱟ᱾ ᱛᱚᱵᱮ ᱠᱷᱟᱱ ᱟᱨ ᱱᱤᱛᱚᱜ ᱫᱚ ᱵᱟᱹᱪᱩᱜᱼᱟ, ᱡᱚᱛᱚ ᱪᱟᱵᱟᱭᱮᱱᱟ ᱟᱱᱵᱚᱠᱥᱤ ᱫᱚ᱾ ᱢᱮᱱᱠᱷᱟᱱ ᱱᱚᱜᱼᱚ ᱱᱚᱣᱟ ᱡᱤᱱᱤᱥ ᱠᱚ ᱟᱹᱰᱤᱜᱟᱱ ᱱᱚᱜᱼᱚᱭ, ᱱᱚᱣᱟ ᱫᱚ ᱠᱟᱴᱟ ᱵᱟᱠᱷᱨᱟ, ᱱᱚᱣᱟ ᱠᱟᱹᱴᱩᱵ ᱵᱟᱠᱷᱨᱟ, ᱱᱚᱣᱟ ᱫᱚ ᱦᱚᱲᱢᱚ ᱠᱟᱴᱟ, ᱵᱟᱠᱷᱟᱱ ᱱᱚᱝᱠᱟ ᱡᱟᱸᱜᱟ ᱠᱚ, ᱛᱟᱞᱠᱷᱟ ᱠᱚ, ᱱᱚᱣᱟ ᱛᱮᱯᱮ ᱱᱚᱜᱼᱚ ᱱᱚᱝᱠᱟ ᱯᱮ ᱨᱤᱜᱫᱟᱹᱣ ᱤᱫᱤᱭᱟ ᱟᱹᱰᱤ ᱪᱚᱨᱚᱠ᱾ ᱟᱨ ᱱᱚᱣᱟ ᱫᱚ ᱛᱤ ᱵᱟᱠᱷᱨᱟ ᱠᱟᱱᱟ, ᱧᱮᱞᱮᱫ ᱯᱮ ᱱᱚᱜᱼᱚ ᱱᱚᱣᱟ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱟᱵᱚ ᱠᱟᱴᱟ ᱵᱟᱠᱷᱨᱟ, ᱞᱮᱸᱜᱟ ᱠᱟᱴᱟ, ᱡᱚᱡᱚᱢ ᱠᱟᱴᱟ, ᱚᱱᱟ ᱪᱮᱛᱟᱱ ᱨᱮᱢ ᱞᱮᱵᱮᱫ ᱞᱮᱠᱷᱟᱱ ᱫᱚ ᱟᱹᱰᱤ ᱴᱷᱤᱠ ᱵᱩᱡᱷᱟᱹᱜᱼᱟ ᱱᱚᱣᱟ ᱫᱚ ᱨᱟᱸᱜᱟ ᱪᱚᱸᱜᱟ᱾ ᱟᱨ ᱱᱚᱣᱟ ᱦᱩᱭᱩᱜ ᱠᱟᱱᱟ, ᱱᱚᱣᱟ ᱦᱚᱸᱜᱮ ᱨᱤᱜᱫᱟᱹᱣ ᱵᱟᱠᱷᱨᱟ ᱜᱮ, ᱛᱤ ᱠᱚᱨᱮᱱᱟᱜ ᱦᱚᱸ, ᱠᱟᱴᱟ ᱠᱚᱨᱮᱱᱟᱜ, ᱜᱚᱴᱟ ᱦᱚᱲᱢᱚ ᱠᱚᱨᱮᱱᱟᱜ ᱦᱚᱸᱜᱮ᱾ ᱟᱨ ᱱᱚᱜᱼᱚ ᱱᱚᱣᱟ ᱦᱩᱭᱩᱜ ᱠᱟᱱᱟ ᱦᱚᱲᱢᱚ ᱨᱮᱦᱚᱸ ᱱᱚᱣᱟ ᱦᱚᱸᱜᱮᱢ ᱨᱤᱜᱫᱟᱹᱣ ᱡᱚᱝᱟ, ᱟᱹᱰᱤ ᱴᱷᱤᱠ ᱵᱩᱡᱷᱟᱹᱜᱼᱟ ᱱᱚᱣᱟ ᱦᱚᱸᱜᱮ᱾ ᱱᱚᱣᱟ ᱫᱚ ᱛᱤ ᱵᱟᱠᱷᱨᱟ ᱨᱮᱱᱟᱜ᱾ ᱟᱨ ᱱᱚᱜᱼᱚ ᱱᱟ ᱦᱚᱸ ᱟᱹᱰᱤ ᱴᱷᱤᱠ ᱜᱚᱴᱟ ᱦᱚᱲᱢᱚᱢ ᱜᱩᱛᱩ ᱵᱟᱲᱟᱜᱼᱟ ᱱᱚᱜᱼᱚ ᱱᱟ ᱫᱚ᱾ ᱟᱨ ᱱᱚᱣᱟ ᱦᱚᱸ ᱠᱟᱹᱴᱩᱵ ᱵᱟᱠᱷᱨᱟ ᱠᱟᱱᱟ, ᱱᱚᱣᱟ ᱫᱚᱯᱮ ᱵᱩᱡᱷᱟᱹᱣ ᱠᱮᱜᱼᱟ᱾ ᱟᱨ ᱱᱚᱣᱟ ᱦᱚᱸ ᱚᱱᱠᱟᱱᱟᱜ ᱜᱮ ᱨᱤᱜᱫᱟᱹᱣ ᱵᱟᱠᱷᱨᱟ ᱨᱮᱱᱟᱜ ᱜᱮ᱾ ᱟᱪᱪᱷᱟ, ᱛᱚᱵᱮ ᱵᱚᱭᱦᱟ ᱠᱚ, ᱛᱚᱵᱮ ᱱᱚᱣᱟ ᱛᱮᱦᱮᱧᱟᱜ ᱚᱠᱟ ᱱᱚᱣᱟ ᱯᱷᱩᱴ ᱢᱮᱥᱮᱡᱽ ᱟᱨ ᱵᱚᱰᱤ ᱢᱮᱥᱮᱡᱽ ᱵᱟᱠᱷᱨᱟ ᱛᱮ ᱚᱠᱟ ᱠᱚᱢᱵᱳ ᱯᱮᱠ ᱢᱤᱫᱴᱟᱝ ᱟᱹᱜᱩ ᱦᱩᱭ ᱠᱟᱱᱟ᱾ ᱛᱚᱵᱮ ᱠᱷᱟᱱ ᱟᱯᱮ ᱡᱩᱫᱤ ᱚᱠᱚᱭ ᱠᱚᱯᱮ ᱠᱩᱥᱤᱭᱟᱜ ᱠᱟᱱᱟ ᱱᱚᱣᱟ ᱵᱷᱤᱰᱤᱭᱳ ᱟᱨ ᱚᱠᱚᱭ ᱠᱚᱯᱮ ᱚᱰᱟᱨ ᱠᱷᱟᱱ ᱫᱚ ᱟᱯᱮ ᱥᱤᱭᱳᱨ ᱟᱯᱮ ᱯᱮ ᱚᱰᱟᱨ ᱫᱟᱲᱮᱭᱟᱜᱼᱟ᱾ ᱚᱱᱟ ᱚᱠᱟ ᱱᱟᱦᱟᱜ ᱚᱰᱟᱨ ᱵᱟᱠᱷᱨᱟ ᱛᱮ ᱞᱤᱝᱠ ᱞᱤᱧ ᱫᱚᱦᱚ ᱠᱟᱜ ᱠᱟᱱᱟ ᱰᱤᱥᱠᱨᱤᱯᱥᱚᱱ ᱨᱮ, ᱟᱯᱮ ᱯᱮ ᱚᱱᱟ ᱞᱤᱝᱠ ᱯᱮ ᱫᱟᱵᱟᱣ ᱠᱟᱛᱮᱫ ᱯᱮ ᱠᱤᱨᱤᱧ ᱫᱟᱲᱮᱭᱟᱜ ᱛᱟᱵᱚᱱᱟ᱾ ᱱᱚᱣᱟ ᱢᱚᱴᱷᱮ 465 ᱴᱟᱠᱟ ᱞᱤᱧ ᱮᱢ ᱟᱠᱟᱫᱼᱟ, ᱢᱮᱱᱠᱷᱟᱱ ᱠᱤᱪᱷᱤ GST tax ᱠᱚ ᱢᱮᱥᱟ ᱠᱟᱛᱮᱫ ᱱᱚᱣᱟ ᱫᱚ 465 ᱴᱟᱠᱟ ᱟᱠᱟᱱᱟ᱾ ᱟᱪᱪᱷᱟ, ᱛᱚᱵᱮ ᱴᱷᱤᱠ ᱜᱮᱭᱟ ᱵᱚᱭᱦᱟ ᱠᱚ, ᱛᱚᱵᱮ ᱟᱯᱮ ᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱦᱚᱸ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ, ᱡᱚᱦᱟᱨ ᱜᱮ᱾